ᱡᱚᱦᱟᱨ ᱥᱟᱱᱟᱢ ᱫᱤᱥᱚᱢ ᱦᱚᱲ ᱠᱚ᱾ ᱱᱚᱜᱼᱚᱭ ᱱᱩᱠᱩ ᱯᱮ ᱧᱮᱞᱮᱫ ᱠᱚ, ᱱᱩᱠᱩ ᱥᱠᱩᱞ ᱜᱤᱫᱽᱨᱟᱹ, ᱱᱩᱠᱩ ᱫᱚ ᱥᱩᱨᱭᱟ ᱦᱟᱸᱥᱫᱟᱣᱟᱜ ᱱᱚᱣᱟ ᱥᱠᱩᱞ ᱨᱮᱱ ᱜᱤᱫᱽᱨᱟᱹ ᱠᱟᱱᱟ ᱠᱚ᱾ ᱟᱨ ᱱᱩᱭᱟᱜ ᱦᱚᱛᱭᱟᱠᱟᱸᱰ ᱵᱟᱠᱷᱨᱟ ᱛᱮᱜᱮ ᱚᱠᱚᱭ ᱫᱚ ᱡᱟᱸᱪ ᱴᱤᱢ ᱨᱟᱸᱪᱤ ᱠᱷᱚᱱ ᱟᱥᱟ ᱞᱟᱠᱲᱟ ᱱᱩᱭᱮ ᱦᱤᱡᱩᱜ ᱠᱟᱱᱟ᱾ ᱟᱨ ᱩᱱᱤ ᱠᱚᱭᱚᱜ ᱫᱟᱨᱟᱢ ᱨᱮ ᱱᱩᱠᱩ ᱜᱤᱫᱽᱨᱟᱹ ᱢᱮᱱᱟᱜ ᱠᱚᱣᱟ᱾ ᱟᱨ ᱩᱱᱤᱭᱟᱜ ᱠᱚᱭᱚᱜ ᱦᱚᱨ ᱨᱮ ᱱᱩᱠᱩ ᱜᱤᱫᱽᱨᱟᱹ ᱢᱮᱱᱟᱜ ᱠᱚᱣᱟ᱾ ᱟᱨ ᱩᱱᱠᱩ ᱚᱠᱚᱭ ᱫᱚ ᱡᱟᱸᱪ ᱴᱤᱢ ᱠᱟᱱᱟ ᱠᱚ, ᱚᱠᱚᱭ ᱨᱟᱸᱪᱤ ᱠᱷᱚᱡ, ᱚᱠᱚᱭ ᱫᱚ ᱟᱥᱟ ᱞᱟᱠᱲᱟ, ᱱᱚᱜᱼᱚᱭ ᱯᱮ ᱧᱮᱞᱮᱫ ᱠᱟᱱ, ᱩᱱᱠᱩ ᱠᱚ ᱦᱤᱡᱩᱜ ᱠᱟᱱᱟ᱾ ᱟᱨ ᱱᱩᱠᱩ ᱜᱤᱫᱽᱨᱟᱹ ᱩᱱᱤᱭᱟᱜ ᱥᱣᱟᱜᱚᱛ ᱞᱟᱹᱜᱤᱫ, ᱩᱱᱤᱭᱟᱜ ᱠᱚᱭᱚᱜ ᱫᱟᱨᱟᱢ ᱨᱮ ᱱᱚᱜᱼᱚᱭ ᱢᱮᱱᱟᱜ ᱠᱚᱣᱟ᱾ ᱥᱤᱵᱤᱟᱭ ᱡᱟᱸᱪ ᱦᱳ! ᱡᱟᱸᱪ ᱦᱳ, ᱡᱟᱸᱪ ᱦᱳ! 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 ᱱᱭᱟᱭ ᱫᱚ! ᱱᱭᱟᱭ ᱫᱚ, ᱱᱭᱟᱭ ᱫᱚ! ᱱᱭᱟᱭ ᱫᱚ! ᱱᱭᱟᱭ ᱫᱚ, ᱱᱭᱟᱭ ᱫᱚ! ᱱᱭᱟᱭ ᱫᱚ! ᱛᱚᱵᱮ ᱠᱷᱟᱱ ᱱᱤᱛᱚᱜ ᱫᱚ ᱱᱩᱭ ᱟᱥᱟ ᱞᱟᱠᱲᱟ, ᱱᱩᱭ ᱱᱩᱠᱩ ᱥᱠᱩᱞ ᱜᱤᱫᱽᱨᱟᱹ ᱥᱟᱶ ᱚᱠᱟ ᱞᱮᱠᱟᱭ ᱜᱟᱞᱢᱟᱨᱟᱣ ᱠᱟᱱᱟ ᱥᱮ ᱪᱮᱫ ᱪᱮᱫ ᱠᱚ ᱠᱟᱛᱷᱟᱭ ᱠᱩᱞᱤᱭᱮᱫ ᱠᱚᱣᱟ, ᱚᱱᱟ ᱟᱯᱮ ᱟᱸᱡᱚᱢ ᱞᱮᱯᱮ᱾ ᱟᱨᱦᱚᱸ ᱤᱱᱟᱹ ᱵᱟᱫ ᱞᱟᱦᱟ ᱥᱮᱫ ᱤᱧ ᱩᱫᱩᱜ ᱟᱯᱮᱭᱟ᱾ My name is Munna Mukherjee. आपका? My name is Jabir Hasda. आपका? My name is Dipla Suresh. आपका? My name is Surya Murmu. सब यहाँ पढ़ते हैं? हाँ। सूर्या हांसदा जी को कैसे जानते हैं आप लोग? नाना जी के। हाँ? नाना जी के नाम से जानते हैं। वो कौन आपको लगते थे? नाना जी कहते थे आप लोग? नाना जी कहते थे। तो आप लोग उनके साथ रहते थे? हाँ। कितना बच्चा लोग हैं? 300। आप लोग का गांव कितना दूर है यहाँ से? बहुत दूर। तब भी आपका गांव का नाम क्या है? कोई नहीं, हिंदी में बोलो। हिंदी में। हाँ, अपना गांव का नाम बोलो। मेरा गांव का नाम है छोटा लक्ष्मी। छोटा? छोटा लक्ष्मी। छोटा लक्ष्मी। और बाबू? कोसी पोखर। आपका? बिंदिन। बिंदिन। बड़ा लक्ष्मी। बड़ा लक्ष्मी। उधर? धनबाद। बिंदिन। बिंदिन। साहेबगंज जिला पड़ता है। हाँ, हाँ। बाकी लोग का? ये सबसे छोटा है। क्या नाम है? मैडम, इससे भी छोटा है और। ᱪᱤᱞᱤ ᱧᱩᱛᱩᱢ? ᱚᱨᱡᱩᱱ ᱥᱚᱨᱮᱱ᱾ ᱚᱨᱡᱩᱱ ᱥᱚᱨᱮᱱ᱾ ᱚᱠᱟ ᱟᱹᱛᱩ? हाँ? केंदुआ। केंदुआ का, केंदुआ। कितना क्लास है? ᱛᱤᱱᱟᱹᱜ ᱠᱞᱟᱥ ᱨᱮᱢ ᱯᱟᱲᱦᱟᱜ ᱠᱟᱱᱟ? LKG᱾ LKG᱾ ᱡᱚᱢ ᱧᱩ ᱴᱷᱤᱠ ᱜᱮᱭᱟ? ᱦᱮᱸ, ᱴᱷᱤᱠ ᱜᱮᱭᱟ, ᱴᱷᱤᱠ ᱜᱮᱭᱟ᱾ चलो। चलो। आजा, आजा। ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱢᱮᱰᱟᱢ ᱥᱟᱶᱛᱮ ᱦᱤᱡᱩᱜ ᱯᱮ ᱢᱮᱱᱫᱟᱭ᱾ ᱩᱱᱤ ᱯᱟᱸᱡᱟ ᱟᱹᱜᱩᱭ ᱯᱮ᱾ ᱯᱟᱸᱡᱟ ᱟᱹᱜᱩᱭ ᱯᱮ᱾ लहा से लहा। वो सबसे छोटी है ना? उससे भी छोटी है, वो छोटा है। गाड़ी घुरा के फिर वापस। बहुत कुछ है। एक मिनट बाबू, एक मिनट, एक मिनट। इसीलिए तो आए। ᱡᱚᱛᱚ ᱦᱚᱲ ᱨᱟᱠᱟᱵ ᱛᱟᱵᱚᱱ ᱢᱮ᱾ चलो, आओ, उसको नीचे रखो, उसको नीचे। अभी, अभी, अभी। ᱢᱮᱰᱟᱢ ᱯᱟᱸᱡᱟ ᱤᱫᱤᱭᱮ ᱯᱮ᱾ चलो। ᱴᱷᱤᱠ, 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 ᱞᱟᱦᱟ, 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 ᱞᱟᱦᱟ᱾ ᱟᱹᱭᱩᱨ ᱯᱮ, ᱟᱹᱭᱩᱨ ᱯᱮ᱾ ᱟᱹᱭᱩᱨ ᱤᱫᱤᱭᱮ ᱯᱮ᱾ ᱟᱯᱮ ᱞᱟᱦᱟ ᱨᱮ ᱛᱟᱦᱮᱱ ᱯᱮ᱾ माने आगे, माने हम लोग आगे में रहेंगे। ᱟᱪᱪᱷᱟ, ᱫᱮᱞᱟ, ᱥᱟᱹᱲᱤ ᱞᱟᱛᱟᱨ ᱠᱟᱜ ᱯᱮ, ᱦᱟᱸᱰᱮ᱾ ᱟᱪᱪᱷᱟ, ᱥᱟᱵ ᱤᱫᱤ ᱠᱟᱜ ᱯᱮ᱾ ᱥᱟᱵ ᱤᱫᱤ ᱠᱟᱜ ᱯᱮ, ᱞᱟᱛᱟᱨ᱾ ᱦᱮᱸ, ᱚᱱᱠᱟ ᱫᱚ, ᱦᱮᱸ, ᱚᱱᱠᱟ ᱜᱮ᱾ ᱟᱢ ᱦᱚᱸ ᱠᱩᱴᱩᱝ ᱠᱟᱜ ᱢᱮ᱾ ᱟᱢ ᱦᱚᱸ ᱠᱩᱴᱩᱝ ᱠᱟᱜ ᱢᱮ᱾ ᱦᱮᱸ, ᱠᱩᱴᱩᱝ ᱠᱟᱜ ᱢᱮ᱾ माने सब पूरा परिवार यही रहते थे। भोजन वगैरह। नहीं मिलेंगे। माला चढ़ा देंगे। आगे, आगे, आगे।